ᱟᱥᱟᱢ ᱨᱮᱱ ᱢᱟᱨᱥᱟᱞ ᱥᱳᱥᱟᱭᱴᱤ ᱫᱚ 13 ᱟᱱᱟᱜ ᱨᱟᱹᱥᱠᱟᱹ ᱯᱷᱤᱞᱢ ᱮᱣᱟᱨᱰ 2025 ᱦᱟᱢᱮᱴ ᱟᱠᱟᱫᱟ᱾ ᱯᱟᱨᱚᱢᱮᱱ 5 ᱢᱮ ᱡᱷᱟᱲᱠᱷᱚᱸᱰ ᱯᱚᱱᱚᱛ ᱴᱟᱴᱟ ᱡᱟᱢᱥᱮᱫᱽᱯᱩᱨ ᱠᱩᱥᱩᱢ ᱠᱩᱢᱟᱨᱤ ᱚᱰᱤᱴᱳᱨᱤᱭᱟᱢ ᱨᱮ Pandit Raghunath Academy of Santali Cinema and Arts ᱟᱜ ᱟᱹᱭᱩᱨ ᱛᱮ 13 ᱫᱷᱟᱣ ᱟᱱᱟᱜ ᱨᱟᱹᱥᱠᱟᱹ ᱮᱣᱟᱨᱰ ᱠᱚ ᱪᱟᱞᱟᱫ ᱠᱚᱣᱟ ᱟᱥᱟᱢ ᱨᱮᱱ ᱡᱩᱣᱟᱹᱱ ᱯᱷᱤᱞᱢ ᱯᱟᱹᱨᱩᱠᱷᱤᱭᱟᱹ ᱠᱚ᱾ ᱟᱢ ᱞᱟᱹᱜᱤᱫ ᱧᱩᱛᱩᱢᱟᱱᱟᱜ ᱯᱷᱤᱞᱢ ᱨᱮ ᱵᱮᱥᱴ ᱠᱳᱨᱤᱭᱳᱜᱨᱟᱯᱷᱟᱨ ᱞᱮᱠᱟᱛᱮ ᱥᱴᱟᱨ ᱥᱚᱧᱡᱩ, ᱵᱮᱥᱴ ᱮᱠᱴᱨᱮᱥ ᱞᱮᱠᱟᱛᱮ ᱥᱩᱱᱤᱛᱟ ᱦᱮᱢᱵᱨᱚᱢ, ᱵᱮᱥᱴ ᱮᱠᱴᱚᱨ ᱞᱮᱠᱟᱛᱮ ᱚᱢᱚᱨᱫᱤᱯ ᱴᱩᱰᱩ, ᱵᱮᱥᱴ ᱠᱚᱢᱮᱰᱤᱭᱟᱱ ᱫᱤᱱᱮᱥ ᱦᱮᱢᱵᱨᱚᱢ, ᱵᱮᱥᱴ ᱥᱟᱯᱳᱨᱴᱤᱝ ᱮᱠᱴᱨᱮᱥ ᱢᱚᱱᱤᱠᱟ ᱴᱩᱰᱩ, ᱵᱮᱥᱴ ᱥᱤᱝᱜᱟᱨ ᱱᱮᱞᱥᱚᱱ ᱴᱩᱰᱩ, ᱵᱮᱥᱴ ᱯᱷᱤᱢᱮᱞ ᱥᱤᱝᱜᱟᱨ ᱯᱩᱨᱱᱤᱢᱟ ᱥᱚᱨᱮᱱ, ᱵᱮᱥᱴ ᱞᱤᱨᱤᱥᱤᱥᱴ ᱥᱚᱧᱡᱚᱭ ᱥᱚᱨᱮᱱ ᱮᱢᱟᱱ ᱢᱟᱹᱱ ᱥᱟᱠᱟᱢ ᱠᱚ ᱪᱟᱞᱟᱫ ᱠᱚᱣᱟ᱾ ᱚᱱᱟ ᱟᱠᱷᱲᱟ ᱨᱮ ᱡᱷᱟᱲᱠᱷᱚᱸᱰ ᱨᱮᱱ ᱢᱟᱨᱮᱱ MLA ᱥᱩᱨᱡᱚ ᱥᱤᱝ ᱵᱮᱥᱨᱟ, West Bengal forest department minister Birbaha ᱦᱟᱸᱥᱫᱟ ᱥᱟᱶᱛᱮ ᱟᱭᱢᱟ ᱯᱮᱲᱟ ᱥᱮᱴᱮᱨ ᱠᱚ ᱛᱟᱦᱮᱸ ᱠᱟᱱᱟ᱾ ᱡᱚᱦᱟᱨ, ᱤᱧ ᱫᱚ ᱚᱢᱚᱨᱫᱤᱯ ᱴᱩᱰᱩ᱾ ᱛᱚ ᱥᱟᱹᱨᱤᱜᱮ ᱟᱹᱰᱤ ᱨᱟᱹᱥᱠᱟᱹ ᱨᱮᱭᱟᱜ ᱠᱷᱚᱵᱚᱨ ᱟᱥᱟᱢ ᱵᱟᱠᱷᱨᱟ, ᱪᱮᱫᱟᱜ ᱡᱮ ᱟᱞᱮ ᱦᱚᱸ ᱯᱟᱹᱦᱤᱞ ᱫᱷᱟᱣ ᱯᱷᱤᱞᱢ ᱞᱮ ᱵᱮᱱᱟᱣ ᱠᱮᱜᱼᱟ, ᱟᱨ ᱯᱟᱹᱦᱤᱞ ᱫᱷᱟᱣ ᱚᱠᱟᱴᱟᱜ ᱪᱟᱞᱟᱣᱮᱱ ᱤᱝᱨᱮᱡᱤ ᱢᱟᱹᱦᱤᱛ 5 ᱢᱮ ᱛᱟᱹᱨᱤᱠᱷ ᱦᱩᱭᱮᱱ, ᱚᱠᱟᱴᱟᱜ 13 ᱫᱷᱟᱣ ᱥᱟᱱᱛᱟᱞᱤ ᱯᱷᱤᱞᱢ ᱨᱟᱹᱥᱠᱟᱹ ᱮᱣᱟᱨᱰ 2025᱾ ᱛᱚ ᱚᱱᱟᱨᱮ ᱟᱞᱮ ᱢᱟᱱᱮ ᱟᱞᱮ ᱡᱚᱲᱟᱣ ᱮᱱᱟ᱾ ᱡᱚᱲᱟᱣ ᱫᱚ ᱚᱱᱠᱟ ᱞᱮᱠᱟᱛᱮ ᱦᱩᱭᱱᱟ, ᱱᱚᱢᱤᱱᱮᱥᱚᱱ ᱡᱟᱹᱨᱩᱲ ᱠᱟᱱᱟ᱾ ᱛᱚ ᱚᱱᱟ ᱨᱟᱹᱥᱠᱟᱹ ᱮᱣᱟᱨᱰ ᱨᱮ ᱮᱭᱟᱭ ᱜᱚᱴᱮᱱ ᱯᱷᱤᱞᱢ ᱱᱚᱢᱤᱱᱮᱥᱚᱱ ᱞᱮᱱᱟ᱾ ᱛᱚ ᱱᱚᱢᱤᱱᱮᱥᱚᱱ ᱛᱟᱭᱚᱢ ᱢᱟᱱᱮ ᱡᱩᱨᱤ ᱠᱚ ᱚᱱᱟ ᱯᱷᱤᱞᱢ ᱠᱚ ᱧᱮᱞ ᱠᱮᱜᱼᱟ᱾ ᱧᱮᱞ ᱛᱟᱭᱚᱢ ᱟᱞᱮ ᱚᱠᱟᱴᱟᱜ ᱢᱟᱨᱥᱟᱞ ᱯᱨᱚᱰᱟᱠᱥᱚᱱ ᱠᱷᱚᱱ ᱞᱮ ᱵᱮᱱᱟᱣ ᱞᱮᱫ ᱟᱢ ᱞᱟᱹᱜᱤᱫ ᱯᱷᱤᱞᱢ, ᱛᱚ ᱚᱱᱟ ᱱᱚᱢᱤᱱᱮᱥᱚᱱ ᱛᱟᱭᱚᱢ ᱥᱮ ᱚᱱᱟ ᱧᱮᱞ ᱛᱟᱭᱚᱢ, ᱛᱚ ᱚᱠᱟᱴᱟᱜ ᱮᱣᱟᱨᱰ ᱦᱩᱭᱮᱱ, ᱮᱣᱟᱨᱰ ᱥᱳ, ᱛᱚ ᱚᱱᱟᱨᱮ ᱟᱞᱮ ᱯᱩᱱᱭᱟ ᱤᱭᱟᱹ ᱞᱮ ᱧᱟᱢ ᱠᱮᱜᱼᱟ, ᱮᱣᱟᱨᱰ᱾ ᱛᱚ ᱚᱱᱟ ᱮᱣᱟᱨᱰ ᱫᱚᱞᱮ ᱧᱟᱢ ᱠᱮᱜᱼᱟ best choreographer, best singer male, best singer female ᱟᱨ ᱵᱮᱥᱴ ᱞᱤᱨᱤᱠᱥ, ᱚᱱᱟᱞᱮ ᱧᱟᱢ ᱠᱮᱜᱼᱟ᱾ ᱟᱨ ᱥᱟᱶᱛᱮ 10 ᱜᱚᱴᱮᱱ ᱤᱭᱟᱹ ᱞᱮ ᱧᱟᱢ ᱠᱟᱜᱼᱟ, ᱚᱠᱟᱴᱟᱜ ᱱᱚᱢᱤᱱᱮᱥᱚᱱ ᱥᱟᱨᱴᱤᱯᱷᱤᱠᱮᱴ, ᱚᱱᱟᱞᱮ ᱧᱟᱢ ᱠᱮᱜᱼᱟ᱾ ᱛᱚ ᱟᱹᱰᱤ ᱨᱟᱹᱥᱠᱟᱹ, ᱢᱟᱱᱮ ᱚᱠᱟᱴᱟᱜ ᱚᱨᱜᱟᱱᱟᱭᱤᱡᱽ ᱠᱚᱢᱤᱴᱤ ᱢᱮᱱᱟᱜ ᱠᱚ ᱨᱟᱹᱥᱠᱟᱹ ᱮᱣᱟᱨᱰ ᱨᱮᱱ, ᱩᱱᱠᱩ ᱦᱚᱸ ᱟᱹᱰᱤ ᱨᱟᱹᱥᱠᱟᱹᱧ ᱪᱟᱞ ᱟᱠᱚ ᱠᱟᱱᱟ, ᱜᱩᱱᱢᱟᱱ ᱡᱚᱦᱟᱨᱤᱧ ᱮᱢᱟ ᱠᱚ ᱠᱟᱱᱟ᱾ ᱪᱮᱫᱟᱜ ᱡᱮ ᱢᱟᱱᱮ ᱟᱹᱰᱤ ᱨᱟᱹᱥᱠᱟᱹ, ᱪᱮᱫᱟᱜ ᱡᱮ ᱚᱱᱟ ᱫᱚ ᱢᱟᱱᱮ ᱯᱷᱤᱞᱢ ᱮᱣᱟᱨᱰ ᱠᱟᱱᱟ, ᱚᱱᱠᱟ ᱞᱮᱠᱟ ᱮᱞᱵᱟᱢ ᱮᱣᱟᱨᱰ ᱠᱚᱦᱚᱸ ᱦᱩᱭᱩᱜ ᱠᱟᱱᱟ᱾ ᱛᱚ ᱱᱤᱭᱟᱹ ᱫᱷᱟᱣ ᱡᱳᱜᱟᱡᱳᱜᱽ ᱦᱩᱭᱮᱱ ᱛᱮ ᱟᱞᱮ ᱞᱮ ᱥᱮᱞᱮᱫ ᱮᱱᱟ᱾ ᱥᱮᱞᱮᱫ ᱦᱤᱥᱟᱹᱵ ᱛᱮ ᱟᱞᱮ ᱠᱚ ᱮᱯᱨᱤᱥᱤᱭᱮᱴ ᱠᱮᱫ ᱞᱮᱭᱟ ᱥᱮ ᱟᱞᱮ ᱚᱱᱟ ᱠᱚ ᱠᱩᱥᱤᱭᱟᱫᱟ, ᱮᱣᱟᱨᱰ ᱞᱮ ᱧᱟᱢ ᱠᱮᱫᱟ᱾ ᱛᱚ ᱟᱹᱰᱤ ᱟᱹᱰᱤ ᱜᱚᱨᱚᱵᱽ ᱨᱮᱭᱟᱜ ᱠᱟᱛᱷᱟ, ᱟᱥᱟᱢ ᱠᱷᱚᱱᱟᱜ ᱯᱟᱹᱦᱤᱞ ᱫᱷᱟᱣ ᱟᱨᱠᱤ᱾ ᱛᱚ ᱦᱤᱡᱩᱜ ᱠᱟᱱ ᱫᱤᱱ ᱨᱮ ᱡᱮᱞᱮᱠᱟ ᱛᱮᱦᱮᱧ ᱢᱤᱫᱴᱮᱡ ᱩᱫᱽᱜᱟᱹᱣᱱᱟ ᱯᱮ ᱧᱟᱢ ᱠᱮᱫ ᱠᱷᱟᱹᱛᱤᱨ ᱛᱮ, ᱟᱨ ᱦᱤᱡᱩᱜ ᱠᱟᱱ ᱫᱤᱱ ᱨᱮ ᱪᱮᱫ ᱞᱮᱠᱟ ᱯᱮ ᱠᱟᱹᱢᱤ ᱤᱫᱤᱭᱟ ᱱᱚᱣᱟ ᱯᱷᱤᱞᱢ ᱤᱱᱰᱟᱥᱴᱨᱤ ᱥᱮᱫ ᱞᱮᱠᱟᱛᱮ ᱟᱯᱮ ᱟᱥᱟᱢ ᱠᱷᱚᱱᱟᱜ? ᱠᱟᱹᱢᱤ ᱫᱚ ᱪᱮᱫᱟᱜ ᱡᱮ ᱢᱤᱫ ᱡᱟᱭᱜᱟ ᱨᱮ ᱵᱟᱝ ᱪᱟᱞᱟᱣ ᱞᱮᱱᱠᱷᱟᱱ, ᱦᱚᱲ ᱠᱚ ᱛᱟᱞᱟᱨᱮ ᱵᱟᱝ ᱫᱩᱯᱲᱩᱵ ᱞᱮᱱᱠᱷᱟᱱ ᱛᱚ ᱵᱟᱝ ᱵᱩᱡᱷᱟᱹᱜᱼᱟ᱾ ᱛᱚ ᱢᱮᱱ ᱠᱟᱭᱛᱮ ᱟᱹᱞᱤᱧ ᱞᱤᱧ ᱪᱟᱞᱟᱣ ᱞᱮᱱᱟ ᱚᱠᱟᱴᱟᱜ ᱟᱞᱮᱭᱟᱜ ᱥᱳᱥᱟᱭᱴᱤ ᱢᱮᱱᱟᱜ, ᱢᱟᱨᱥᱟᱞ ᱥᱟᱱᱛᱟᱞᱤ ᱥᱳᱥᱟᱭᱴᱤ᱾ ᱛᱚ ᱟᱹᱞᱤᱧ ᱥᱮᱠᱨᱮᱴᱟᱨᱤ ᱯᱨᱮᱥᱤᱰᱮᱱᱴ ᱞᱤᱧ ᱪᱟᱞᱟᱣ ᱞᱮᱱᱟ᱾ ᱛᱚ ᱚᱸᱰᱮ ᱡᱷᱟᱲᱠᱷᱚᱸᱰ ᱨᱮ ᱪᱟᱞᱟᱣ ᱠᱟᱛᱮ ᱟᱭᱢᱟ ᱦᱚᱲ ᱥᱟᱶ ᱞᱤᱧ ᱫᱩᱲᱩᱵ ᱮᱱᱟ, ᱢᱤᱢᱤᱫ ᱰᱟᱭᱨᱮᱠᱴᱚᱨ, ᱢᱤᱢᱤᱫ ᱯᱨᱚᱰᱭᱩᱥᱟᱨ, ᱥᱮ ᱟᱵᱚ ᱢᱟᱱᱮ ᱤᱭᱟᱹ ᱨᱮᱱ, ᱠᱟᱞᱪᱟᱨ ᱥᱟᱶ ᱡᱚᱲᱟᱣ ᱞᱮᱡᱮᱱᱰ ᱨᱮᱱ ᱮᱠᱴᱚᱨ, ᱮᱠᱴᱨᱮᱥ, ᱥᱮ ᱚᱱᱠᱟ ᱟᱭᱢᱟ ᱵᱟᱰᱟᱭ ᱦᱚᱲ ᱥᱟᱶ ᱞᱤᱧ ᱫᱩᱲᱩᱵ ᱧᱟᱯᱟᱢ ᱮᱱᱟ᱾ ᱛᱚ ᱩᱱᱠᱩ ᱠᱚ ᱛᱟᱞᱟᱨᱮ ᱜᱟᱯᱟᱞᱢᱟᱨᱟᱣ ᱠᱮᱜᱼᱟ ᱞᱮ ᱡᱚᱛᱚ ᱯᱷᱤᱞᱰ ᱨᱮ ᱪᱮᱠᱟᱛᱮ ᱟᱵᱚᱣᱟᱜ ᱚᱱᱠᱟ ᱤᱭᱟᱹ ᱵᱚ, ᱟᱵᱚᱣᱟᱜ ᱠᱟᱞᱪᱟᱨ ᱵᱚ ᱰᱮᱵᱷᱞᱚᱯᱟ ᱥᱮ ᱯᱷᱤᱞᱢ ᱤᱱᱰᱟᱥᱴᱨᱤ ᱵᱚ ᱰᱮᱵᱷᱞᱚᱯᱟ, ᱥᱮ ᱚᱱᱟ ᱱᱤᱭᱮᱛᱮ ᱟᱵᱚᱣᱟᱜ ᱢᱤᱫᱴᱮᱡ ᱥᱳᱨᱥ ᱵᱚ ᱟᱹᱜᱩᱭᱟ ᱥᱮ ᱢᱤᱫ ᱵᱟᱨ ᱮᱣᱟᱨᱱᱮᱥ ᱵᱚ ᱟᱹᱜᱩᱭᱟ᱾ ᱛᱚ ᱚᱱᱟ ᱠᱚ ᱟᱭᱢᱟ ᱰᱷᱮᱨ ᱞᱮ ᱟᱞᱮ ᱜᱟᱞᱢᱟᱨᱟᱣ ᱠᱮᱜᱼᱟ᱾ ᱛᱚ ᱚᱱᱟᱛᱮ ᱟᱞᱮ ᱞᱮ ᱜᱟᱞᱢᱟᱨᱟᱣ ᱛᱟᱭᱚᱢ ᱥᱮ ᱟᱞᱮ ᱥᱳᱥᱟᱭᱴᱤ ᱠᱚᱞᱮ ᱢᱮᱱᱫᱟ ᱡᱮ ᱟᱞᱮ ᱦᱚᱸ ᱟᱥᱟᱢ ᱠᱷᱚᱱᱟᱜ ᱚᱱᱠᱟ ᱜᱮ ᱢᱚᱡᱽ ᱢᱚᱡᱽ ᱯᱷᱤᱞᱢ ᱞᱮ ᱵᱮᱱᱟᱣᱟ, ᱡᱟᱛᱮ ᱟᱵᱚ ᱥᱟᱱᱛᱟᱲ ᱥᱚᱢᱟᱡᱽ ᱱᱤᱭᱮ ᱥᱮ ᱢᱤᱫ ᱵᱟᱨ ᱮᱣᱟᱨᱱᱮᱥ ᱱᱤᱭᱮ ᱥᱮ ᱚᱱᱠᱟ ᱢᱚᱡᱽ ᱢᱚᱡᱽ ᱤᱭᱟᱹ ᱱᱤᱭᱮ ᱞᱮ ᱵᱮᱱᱟᱣᱟ ᱯᱷᱤᱞᱢ᱾ ᱟᱹᱰᱤ ᱟᱞᱮ ᱤᱭᱟᱹ ᱞᱮ ᱧᱟᱢ ᱠᱮᱜᱼᱟ, ᱥᱟᱨᱦᱟᱣᱱᱟ ᱞᱮ ᱧᱟᱢ ᱠᱮᱜᱼᱟ᱾ ᱜᱚᱲᱚ ᱥᱚᱯᱚᱦᱚᱫ ᱫᱚ ᱢᱚᱡᱽ ᱜᱮᱞᱮ ᱧᱟᱢ ᱠᱮᱜᱼᱟ, ᱪᱮᱫᱟᱜ ᱡᱮ ᱢᱟᱱᱮ ᱟᱹᱰᱤ ᱠᱚᱥᱴᱚ ᱛᱟᱞᱟ ᱛᱮᱜᱮ ᱥᱩᱴᱤᱝ ᱦᱩᱭᱱᱟ᱾ ᱛᱚ ᱯᱷᱟᱥᱴ ᱴᱟᱭᱤᱢ ᱠᱟᱱᱛᱮ ᱡᱮᱞᱮᱠᱟ ᱟᱥᱟᱢ ᱨᱮᱱ ᱚᱰᱤᱭᱮᱱᱥ ᱫᱚᱠᱚ ᱠᱚᱢ ᱜᱮᱭᱟ, ᱪᱮᱫᱟᱜ ᱡᱮ ᱚᱱᱠᱟ ᱯᱚᱨᱤᱵᱮᱥ ᱟᱥᱟᱢ ᱨᱮ ᱵᱟᱹᱱᱩᱜᱼᱟ᱾ ᱛᱚ ᱟᱞᱮ ᱦᱚᱸᱞᱮ ᱪᱮᱥᱴᱟᱭᱟ ᱡᱮᱞᱮᱠᱟ ᱮᱴᱟᱜ ᱥᱴᱮᱴ ᱨᱮᱠᱚ ᱵᱮᱱᱟᱣᱮᱜᱼᱟ, ᱥᱮ ᱟᱞᱮ ᱦᱚᱸ ᱚᱱᱟ ᱟᱥᱟᱢ ᱥᱴᱮᱴ ᱨᱮ ᱟᱞᱮ ᱦᱚᱸ ᱚᱱᱠᱟ ᱞᱮ ᱯᱷᱤᱞᱢ ᱞᱮ ᱢᱚᱡᱽ ᱢᱚᱡᱽ ᱞᱮ ᱠᱚᱨᱟᱣᱟ, ᱟᱨ ᱚᱰᱤᱭᱮᱱᱥ ᱠᱚᱞᱮ ᱢᱟᱱᱮ ᱩᱱᱠᱩ ᱞᱮ ᱵᱩᱡᱷᱟᱹᱣ ᱠᱚᱣᱟ ᱡᱮ ᱯᱷᱤᱞᱢ ᱪᱮᱫ ᱠᱟᱱᱟ ᱵᱟᱝ ᱠᱟᱱᱟ, ᱥᱮ ᱚᱱᱟ ᱫᱟᱨᱟᱭ ᱛᱮ ᱪᱮᱫ ᱪᱮᱫ ᱟᱵᱚᱣᱟᱜ ᱠᱟᱞᱪᱟᱨ ᱨᱮ ᱢᱚᱡᱽ ᱤᱯᱷᱮᱠᱴ ᱦᱩᱭᱩᱜᱼᱟ, ᱥᱮ ᱚᱱᱟ ᱠᱚ ᱟᱞᱮ ᱞᱮ ᱵᱩᱡᱷᱟᱹᱣ ᱠᱚᱣᱟ᱾ ᱟᱨ ᱥᱟᱶᱛᱮ ᱮᱴᱟᱜ ᱥᱴᱮᱴ ᱦᱚᱸ ᱡᱮᱞᱮᱠᱟ ᱦᱚᱲ ᱫᱚᱵᱚᱱ ᱦᱚᱲ ᱠᱟᱱᱟ, ᱥᱟᱱᱛᱟᱲ ᱦᱚᱯᱚᱱ, ᱟᱫᱚ ᱮᱴᱟᱜ ᱥᱴᱮᱴ ᱥᱟᱶ ᱦᱚᱸ ᱟᱞᱮ ᱢᱚᱡᱽ ᱜᱮᱞᱮ ᱜᱟᱯᱟᱞᱢᱟᱨᱟᱣ ᱢᱤᱞᱟᱹᱣ ᱮᱱᱟ᱾ ᱛᱚ ᱡᱚᱛᱚ ᱢᱤᱞᱟᱹᱣ ᱠᱟᱛᱮ ᱱᱮᱥ ᱚᱠᱟᱴᱟᱜ ᱯᱨᱚᱡᱮᱠᱴ ᱞᱮ ᱵᱮᱱᱟᱣᱟ, ᱛᱚ ᱟᱞᱮ ᱟᱥᱚᱜ ᱠᱟᱱᱟ ᱡᱟᱛᱮ ᱚᱱᱟ ᱯᱨᱚᱡᱮᱠᱴ ᱦᱚᱸ ᱜᱚᱴᱟ ᱞᱮ ᱩᱫᱩᱜ ᱫᱟᱲᱮᱭᱟᱜ, ᱥᱮ ᱦᱟᱱᱛᱮᱱᱟᱜ ᱯᱨᱚᱡᱮᱠᱴ ᱦᱚᱸ ᱚᱱᱛᱮ ᱞᱮ ᱩᱫᱩᱜ ᱫᱟᱲᱮᱭᱟᱜ, ᱚᱱᱠᱟ ᱞᱮᱠᱟ ᱦᱤᱥᱟᱹᱵ ᱛᱮ ᱢᱚᱡᱽ ᱜᱮᱞᱮ ᱦᱩᱫᱤᱥ ᱞᱟᱦᱟ ᱟᱠᱟᱫᱼᱟ᱾ ᱱᱩᱭ ᱫᱚ ᱵᱚᱨᱫᱷᱚᱢᱟᱱ ᱡᱮᱞᱟ ᱵᱚᱨᱫᱷᱚᱢᱟᱱ ᱥᱚᱫᱚᱨ ᱜᱟᱝᱯᱩᱨ ᱟᱛᱳ ᱨᱮᱱ ᱵᱚᱪᱚᱱ ᱢᱩᱨᱢᱩ᱾ ᱵᱚᱨᱫᱷᱚᱢᱟᱱ ᱡᱟᱦᱮᱨ ᱜᱟᱲ ᱨᱮ ᱟᱨᱪᱟᱨᱤ ᱨᱮᱭᱟᱜ ᱴᱨᱮᱱᱤᱝ ᱮ ᱮᱢᱟ ᱠᱚᱣᱟ᱾ ᱚᱱᱟ ᱪᱷᱟᱲᱟ ᱦᱚᱸ ᱦᱩᱜᱽᱞᱤ, ᱱᱚᱫᱤᱭᱟ, ᱠᱳᱞᱠᱟᱛᱟ, ᱦᱟᱣᱲᱟ ᱨᱮᱦᱚᱸ ᱩᱱᱤ ᱫᱚ ᱟᱨᱪᱟᱨᱤ ᱥᱮ ᱟᱜᱼᱥᱟᱨ ᱵᱮᱡᱷᱟ ᱛᱩᱧ ᱮ ᱥᱮᱬᱟ ᱟᱠᱚᱣᱟ᱾ ᱡᱟᱦᱟᱸᱭ ᱠᱚᱣᱟᱜ ᱥᱮᱬᱟ ᱞᱟᱹᱠᱛᱤ ᱠᱷᱟᱱ ᱩᱱᱤᱭᱟᱜ ᱮᱢ ᱟᱠᱟᱱ ᱱᱟᱢᱵᱟᱨ ᱨᱮᱯᱮ ᱡᱳᱜᱟᱡᱳᱜᱽ ᱫᱟᱲᱮᱭᱟᱜᱼᱟ᱾ কোমরটা একটু সোজা করবি, কোমরটা। কোমরটা? ᱱᱤᱛᱚᱜ ᱫᱚᱧ ᱦᱮᱡ ᱟᱠᱟᱱᱟᱹᱧ ᱡᱟᱦᱮᱨ ᱛᱷᱟᱱ ᱨᱮ᱾ ᱢᱤᱫᱴᱟᱝ ᱢᱟᱪᱮᱫ ᱱᱤᱭᱟᱹ ᱛᱩᱧᱮ ᱥᱮᱬᱟ ᱟᱭ ᱠᱟᱱᱟᱭ ᱢᱤᱫᱴᱟᱝ ᱢᱟᱹᱭ ᱜᱤᱫᱽᱨᱟᱹ, ᱱᱮᱥᱱᱟᱞ ᱞᱮᱵᱮᱞ ᱨᱮ᱾ ᱩᱱᱤᱭᱟᱜ ᱧᱩᱛᱩᱢ ᱡᱩᱫᱤ ᱟᱡ ᱤᱧ ᱠᱩᱞᱤᱭᱮ ᱠᱟᱱ ᱠᱷᱟᱡ, ᱢᱟᱹᱭ, ᱟᱢᱟᱜ ᱧᱩᱛᱩᱢ ᱫᱚ ᱪᱮᱫ ᱛᱟᱢ? ᱥᱚᱢᱯᱟ ᱥᱚᱨᱮᱱ᱾ ᱥᱚᱢᱯᱟ ᱥᱚᱨᱮᱱ᱾ ᱱᱮᱥᱱᱟᱞ ᱞᱟᱭᱤᱱ ᱨᱮ ᱟᱢ ᱱᱤᱭᱟᱹᱴᱟᱜ ᱞᱟᱭᱤᱱ ᱨᱮ ᱢᱮᱱᱟᱜ ᱢᱮᱭᱟ ᱥᱮ ᱟᱜᱼᱥᱟᱨ ᱛᱩᱧ ᱨᱮ? ᱟᱪᱪᱷᱟ, ᱱᱤᱛᱚᱜ ᱫᱚᱧ ᱨᱩᱣᱟᱹᱲ ᱫᱟᱹᱧ, ᱢᱟᱪᱮᱫ ᱴᱷᱮᱱ ᱤᱧ ᱪᱟᱞᱟᱜ ᱠᱟᱱᱟ᱾ ᱟᱪᱪᱷᱟ, ᱢᱟᱪᱮᱫ, ᱟᱢᱟᱜ ᱧᱩᱛᱩᱢ ᱫᱚ ᱪᱮᱫ ᱛᱟᱢ? ᱵᱚᱪᱪᱚᱱ ᱢᱩᱨᱢᱩ᱾ ᱵᱚᱪᱪᱚᱱ ᱢᱩᱨᱢᱩ᱾ ᱛᱤᱱ ᱥᱮᱨᱢᱟ ᱠᱷᱚᱱᱮᱢ ᱥᱮᱬᱟᱭ ᱠᱟᱱᱟ ᱱᱤᱭᱟᱹ ᱫᱚ? ᱦᱩᱭᱩᱜ ᱠᱟᱱᱟ 2 ᱥᱮᱨᱢᱟ ᱞᱮᱠᱟ᱾ ᱟᱪᱪᱷᱟ, ᱱᱤᱛᱚᱜ ᱫᱚ ᱢᱤᱫᱴᱟᱝ ᱜᱮ ᱧᱮᱞᱚᱜ ᱠᱟᱱᱟ, ᱟᱨᱚ ᱟᱢ ᱜᱟᱫᱮᱞ ᱢᱮᱱᱟᱜ ᱠᱚ ᱛᱟᱢᱟ᱾ ᱜᱟᱫᱮᱞ ᱢᱮᱱᱟᱜ ᱠᱚᱣᱟ᱾ ᱟᱪᱪᱷᱟ, ᱩᱱᱠᱩ ᱴᱷᱮᱱ ᱠᱷᱚᱱ ᱪᱮᱫ ᱞᱮᱠᱟ ᱯᱚᱭᱥᱟᱢ ᱦᱟᱛᱟᱣ ᱜᱮᱭᱟ ᱥᱮ ᱵᱟᱝ? ᱩᱱᱠᱩ ᱦᱚᱲ ᱴᱷᱮᱱ ᱫᱚ ᱵᱟᱹᱧ ᱦᱟᱛᱟᱣ ᱜᱮᱭᱟ, ᱟᱵᱚ ᱡᱟᱦᱟᱸ ᱥᱟᱶᱛᱟᱞ ᱜᱮᱭᱟ ᱠᱚ, ᱩᱱᱠᱩ ᱴᱷᱮᱱ ᱵᱟᱹᱧ ᱦᱟᱛᱟᱣ ᱜᱮᱭᱟ, ᱦᱚᱲ ᱫᱤᱠᱩ ᱴᱷᱮᱱ ᱜᱤᱧ ᱦᱟᱛᱟᱣ ᱜᱮᱭᱟ᱾ ᱟᱪᱪᱷᱟ, ᱟᱢ ᱫᱚ ᱯᱷᱨᱤ ᱯᱚᱭᱥᱟ ᱛᱮ ᱥᱟᱱᱛᱟᱲ ᱠᱚ ᱡᱚᱛᱚᱢ ᱪᱮᱫ ᱦᱚᱪᱚ ᱠᱚᱜᱮᱭᱟ᱾ ᱟᱪᱪᱷᱟ, ᱟᱢᱟᱜ ᱧᱩᱛᱩᱢ? ᱟᱪᱪᱷᱟ᱾ ᱚᱲᱟᱜ ᱛᱟᱹᱞᱤᱧ ᱜᱟᱝᱯᱩᱨ᱾ ᱦᱮᱸ᱾ ᱟᱨ ᱱᱚᱰᱮ ᱡᱟᱦᱮᱨ ᱵᱩᱴᱟᱹ ᱞᱤᱧ ᱥᱤᱠᱷᱟᱹᱣ ᱦᱚᱪᱚ ᱠᱚᱜᱮᱭᱟ᱾ ᱟᱪᱪᱷᱟ, ᱟᱢᱟᱜ ᱢᱳᱵᱟᱭᱤᱞ ᱱᱟᱢᱵᱟᱨ ᱡᱩᱫᱤᱢ ᱞᱟᱹᱭᱟ᱾ 7407 38688᱾ ᱟᱨ ᱢᱤᱫ ᱪᱷᱚᱴ ᱞᱟᱹᱭ ᱢᱮ᱾ 7407 38688᱾ ᱟᱢ ᱡᱟᱦᱟᱸ ᱛᱤᱥ ᱡᱩᱫᱤ ᱟᱠᱟᱥᱵᱟᱱᱤ ᱨᱮᱠᱚ ᱱᱮᱣᱛᱟ ᱢᱮᱭᱟ ᱠᱚ, ᱚᱠᱛᱚᱢ ᱮᱢᱟ ᱠᱚᱣᱟ? ᱦᱮᱸ, ᱮᱢᱟ ᱠᱚᱣᱟ᱾ ᱴᱷᱤᱠ ᱜᱮᱭᱟ, ᱤᱧᱤᱧ ᱢᱩᱪᱟᱹᱫ ᱫᱟ ᱱᱚᱰᱮ᱾